ᱟᱭᱳ ᱦᱚᱲ, ᱵᱟᱵᱟ ᱦᱚᱲ, 15 ᱡᱚᱱ ᱟᱭᱳ ᱦᱚᱲ, 15 ᱡᱚᱱ ᱵᱟᱵᱟ ᱦᱚᱲ ᱢᱤᱥᱟᱹᱭ ᱠᱟᱛᱮ ᱟᱞᱮ ᱡᱚᱛᱚ ᱫᱷᱚᱨᱚᱢ ᱞᱮ, ᱟᱯᱮ ᱪᱟᱹᱠᱨᱤ ᱞᱮ ᱮᱢᱟ ᱯᱮᱭᱟ᱾ ᱟᱞᱮ ᱞᱟᱦᱟ ᱠᱤᱱᱛᱩ ᱵᱤᱫᱤᱱ ᱥᱟᱹᱨᱤ ᱫᱷᱚᱨᱚᱢ ᱞᱮ ᱛᱟᱦᱮᱸ ᱠᱟᱱᱟ᱾ ᱢᱟᱱᱮ ᱥᱮᱫᱟᱭ ᱛᱮ ᱚᱠᱟᱴᱟᱜ ᱯᱳᱭᱞᱳ ᱟᱹᱨᱤᱪᱟᱹᱞᱤ, ᱢᱟᱱᱮ ᱦᱚᱲᱟᱜ ᱟᱹᱨᱤᱪᱟᱹᱞᱤ, ᱚᱱᱟ ᱫᱷᱚᱨᱚᱢ ᱞᱮ ᱛᱟᱦᱮᱸ ᱠᱟᱱᱟ᱾ ᱛᱚ ᱜᱟᱛᱮ ᱠᱚ, ᱱᱚᱣᱟ ᱵᱷᱤᱰᱤᱭᱳ ᱨᱤᱧ ᱵᱟᱲᱟᱭ ᱦᱚᱪᱚ ᱵᱚᱱᱟ ᱥᱮ ᱧᱮᱞ ᱦᱚᱪᱚ ᱵᱚᱱᱟ ᱡᱮ ᱵᱚᱞᱮ ᱤᱥᱟᱹᱭ ᱫᱷᱚᱨᱚᱢ ᱨᱮᱱ 30 ᱜᱚᱴᱟᱝ ᱦᱚᱲ, ᱦᱮᱸ ᱜᱟᱛᱮ ᱠᱚ, 30 ᱜᱚᱴᱟᱝ ᱦᱚᱲ ᱱᱟᱦᱟᱜ ᱤᱥᱟᱹᱭ ᱫᱷᱚᱨᱚᱢ ᱵᱟᱹᱜᱤ ᱠᱟᱛᱮ ᱱᱟᱦᱟᱜ ᱟᱵᱚ ᱵᱤᱫᱤᱱ ᱫᱷᱚᱨᱚᱢ ᱨᱮᱠᱚ ᱩᱪᱟᱹᱲ ᱦᱮᱡ ᱟᱠᱟᱱᱟ᱾ ᱦᱮᱸ ᱜᱟᱛᱮ ᱠᱚ, ᱱᱚᱣᱟ ᱠᱟᱛᱷᱟ ᱡᱟᱦᱟᱸᱧ ᱞᱟᱹᱭ ᱠᱮᱫᱟ ᱟᱨ ᱥᱮ ᱯᱟᱹᱦᱤᱞ ᱨᱮ ᱤᱱᱴᱨᱳ ᱯᱮ ᱧᱮᱞ ᱠᱮᱫᱟ, ᱦᱩᱰᱤᱧ ᱢᱟᱪᱷᱟ ᱠᱞᱤᱯ ᱯᱮ ᱧᱮᱞ ᱠᱮᱫᱟ, ᱥᱮ ᱛᱷᱟᱢᱵᱱᱮᱞ ᱴᱟᱭᱴᱮᱞ ᱠᱚᱨᱮ ᱦᱚᱸ ᱯᱮ ᱧᱮᱞ ᱠᱮᱫᱟ ᱡᱮ ᱵᱚᱞᱮ ᱱᱚᱝᱠᱟ ᱜᱮ ᱩᱱᱤ ᱡᱟᱦᱟᱸᱭ ᱫᱟᱫᱟ ᱦᱚᱲ ᱚᱸᱰᱮ ᱞᱟᱹᱭ ᱦᱚᱪᱚᱭᱮᱫᱟ, ᱵᱟᱝᱢᱟ ᱟᱭᱟᱜ ᱡᱟᱦᱟᱸ ᱡᱟᱭᱜᱟ ᱠᱟᱱᱟ, ᱚᱛ ᱦᱟᱥᱟ ᱠᱟᱱᱟ, ᱟᱭᱟᱜ ᱚᱛ ᱦᱟᱥᱟ ᱪᱮᱛᱟᱱ ᱨᱮᱜᱮ ᱱᱟᱦᱟᱜ ᱜᱤᱨᱡᱟᱹ ᱚᱲᱟᱜ ᱵᱮᱱᱟᱣ ᱞᱮᱫᱟ ᱠᱚ ᱟᱨ ᱵᱮᱱᱟᱣ ᱠᱟᱛᱮ ᱠᱚ ᱨᱟᱹᱯᱩᱫ ᱠᱮᱫᱟ, ᱱᱚᱣᱟ ᱦᱚᱸᱭ ᱞᱟᱹᱭ ᱦᱚᱪᱚᱭᱮᱫᱟ᱾ ᱟᱨ ᱥᱟᱶᱛᱮ ᱚᱱᱟ ᱡᱟᱦᱟᱸ ᱨᱟᱹᱯᱩᱫ ᱥᱟᱨᱮᱡᱟᱜ ᱱᱟᱦᱟᱜ ᱟᱡ ᱜᱮ ᱨᱟᱹᱯᱩᱫ ᱠᱮᱫᱟ᱾ ᱛᱚ ᱱᱚᱣᱟ ᱜᱮ ᱛᱮᱦᱮᱧ ᱵᱟᱲᱟᱭ ᱦᱚᱪᱚ ᱵᱚᱱᱟᱹᱧ, ᱢᱟᱢᱞᱟ ᱪᱮᱫ ᱠᱟᱱᱟ, ᱜᱷᱚᱴᱚᱱᱟ ᱪᱮᱫ ᱠᱟᱱᱟ ᱟᱨ ᱚᱠᱟ ᱨᱮᱱᱟᱜ ᱠᱟᱱᱟ᱾ ᱩᱱᱤ ᱯᱟᱹᱦᱤᱞ ᱨᱮ ᱢᱤᱫᱴᱮᱱ ᱫᱟᱫᱟ ᱵᱚᱱ ᱧᱮᱞ ᱠᱮᱫᱮᱭᱟ, ᱵᱚᱭᱦᱟ ᱵᱚᱱ ᱧᱮᱞ ᱠᱮᱫᱮᱭᱟ, ᱱᱟᱦᱟᱜ ᱱᱩᱭᱮ ᱞᱟᱹᱭ ᱦᱚᱪᱚᱭᱮᱫ ᱠᱟᱱᱟ ᱡᱟᱦᱟᱸ ᱞᱮᱠᱟ, ᱱᱟᱦᱟᱜ ᱩᱱᱤᱭᱟᱜ ᱠᱟᱛᱷᱟ ᱦᱤᱥᱟᱹᱵ ᱞᱮᱠᱟ ᱛᱮᱜᱮ ᱱᱟᱦᱟᱜ ᱛᱮᱦᱮᱧ ᱟᱵᱚ ᱵᱚᱱ ᱜᱟᱞᱢᱟᱨᱟᱜᱼᱟ, ᱥᱮ ᱩᱱᱠᱩᱣᱟᱜ ᱡᱟᱦᱟᱸ ᱥᱟᱹᱨᱤ ᱜᱷᱚᱴᱚᱱᱟ ᱪᱮᱫ ᱠᱟᱱᱟ, ᱢᱟᱢᱞᱟ ᱪᱮᱫ ᱠᱟᱱᱟ, ᱛᱮᱦᱮᱧ ᱱᱚᱣᱟ ᱵᱷᱤᱰᱤᱭᱳ ᱨᱮᱵᱚᱱ ᱵᱟᱲᱟᱭ ᱧᱟᱢ ᱫᱟᱲᱮᱭᱟᱜᱼᱟ᱾ ᱵᱟᱱᱟ ᱦᱚᱲ ᱛᱟᱦᱮᱱ ᱛᱟᱵᱚᱱ ᱯᱮ, ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ, ᱴᱷᱤᱠ ᱜᱮᱭᱟ? ᱟᱨ ᱵᱷᱤᱰᱤᱭᱳ ᱚᱵᱚᱥᱥᱳᱭ ᱢᱩᱪᱟᱹᱫ ᱫᱷᱟᱹᱨᱤᱡ ᱯᱮ ᱧᱮᱞ ᱜᱮᱭᱟ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ ᱵᱷᱤᱰᱤᱭᱳ ᱨᱮ ᱪᱮᱫ ᱤᱧ ᱢᱮᱱ ᱟᱠᱟᱫᱼᱟ ᱟᱨ ᱪᱮᱫ ᱤᱧ ᱩᱫᱩᱜ ᱟᱠᱟᱫ ᱵᱚᱱᱟ, ᱴᱷᱤᱠ ᱜᱮᱭᱟ? ᱪᱚᱞᱚ ᱛᱟᱦᱚᱞᱮ ᱵᱮᱜᱚᱨ ᱵᱤᱞᱚᱢ ᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱯᱮ ᱯᱮ ᱧᱮᱞᱮᱫ ᱠᱟᱱᱟ ᱵᱷᱩᱥᱜᱩᱰᱩ ᱭᱩᱴᱩᱵ ᱪᱮᱱᱮᱞ, ᱟᱨ ᱱᱚᱣᱟ ᱵᱷᱩᱥᱜᱩᱰᱩ ᱭᱩᱴᱩᱵ ᱪᱮᱱᱮᱞ ᱠᱷᱚᱱ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ᱾ ᱛᱚ ᱭᱟᱨ ᱜᱟᱛᱮ ᱠᱚ, ᱡᱮᱭᱥᱮ ᱠᱤ ᱯᱟᱹᱦᱤᱞ ᱨᱮᱧ ᱞᱟᱹᱭᱟᱫ ᱯᱮᱭᱟ, ᱯᱟᱹᱦᱤᱞ ᱨᱮ ᱤᱱᱴᱨᱳ ᱦᱚᱸᱯᱮ ᱧᱮᱞ ᱪᱩᱠᱟᱹᱣ ᱠᱮᱫᱟ, ᱥᱮ ᱛᱷᱟᱢᱵᱱᱮᱞ ᱴᱟᱭᱴᱮᱞ ᱠᱚᱦᱚᱸ ᱯᱮ ᱧᱮᱞ ᱠᱮᱫᱟ, ᱵᱟᱲᱟᱭ ᱠᱮᱫᱟ ᱯᱮ, ᱵᱩᱡᱷᱟᱹᱣ ᱠᱮᱫᱟ ᱯᱮ ᱡᱮ ᱯᱟᱹᱦᱤᱞ ᱨᱮ ᱢᱤᱫᱴᱟᱝ ᱫᱟᱫᱟ ᱦᱚᱲᱮ ᱞᱟᱹᱭ ᱠᱮᱫᱟ ᱱᱚᱝᱠᱟ ᱜᱮ, ᱵᱟᱝᱢᱟ ᱡᱮ ᱵᱚᱞᱮ 30 ᱜᱚᱴᱟᱝ ᱦᱚᱲ, ᱱᱟᱦᱟᱜ 15 ᱜᱚᱴᱟᱝ ᱵᱟᱵᱟ ᱦᱚᱲ ᱟᱨ 15 ᱜᱚᱴᱟᱝ ᱟᱭᱳ ᱦᱚᱲ, ᱱᱟᱦᱟᱜ 15ᱴᱤ ᱯᱚᱨᱤᱵᱟᱨ, ᱡᱟᱦᱟᱸ ᱫᱚᱵᱚᱱ ᱢᱮᱱ ᱫᱟᱲᱮᱭᱟᱜᱼᱟ 30 ᱜᱚᱴᱟᱝ ᱦᱚᱲ ᱴᱳᱴᱟᱞ ᱠᱚ ᱦᱩᱭᱩᱜᱚᱜ ᱠᱟᱱᱟ, ᱱᱟᱦᱟᱜ ᱤᱥᱟᱹᱭ ᱫᱷᱚᱨᱚᱢ ᱵᱟᱹᱜᱤ ᱠᱟᱛᱮ ᱱᱟᱦᱟᱜ ᱟᱵᱚ ᱵᱤᱫᱤᱱ ᱫᱷᱚᱨᱚᱢ ᱨᱮᱠᱚ ᱥᱮᱞᱮᱫ ᱟᱠᱟᱱᱟ᱾ ᱵᱟᱝᱢᱟ ᱱᱚᱝᱠᱟ ᱵᱟᱲᱟᱭᱚᱜ ᱠᱟᱱᱟ, ᱱᱩᱭ ᱫᱟᱫᱟ ᱦᱚᱲᱮ ᱞᱟᱹᱭ ᱠᱮᱫᱟ᱾ ᱱᱩᱭ ᱫᱟᱫᱟ ᱦᱚᱲᱟᱜ ᱠᱟᱦᱱᱟ ᱱᱚᱣᱟ ᱠᱟᱱᱟ ᱡᱮ ᱵᱚᱞᱮ ᱟᱞᱮ ᱫᱚ 30 ᱜᱚᱴᱟᱝ ᱦᱚᱲ ᱡᱟᱦᱟᱸ ᱢᱮᱱᱟᱜ ᱞᱮᱭᱟ, ᱱᱟᱦᱟᱜ ᱟᱞᱮ ᱫᱚ ᱪᱟᱹᱠᱨᱤ ᱱᱚᱠᱨᱤ ᱮᱢ ᱧᱩᱛᱩᱢ ᱛᱮ ᱱᱟᱦᱟᱜ ᱟᱞᱮ ᱫᱚ ᱤᱥᱟᱹᱭ ᱫᱷᱚᱨᱚᱢ ᱨᱮᱠᱚ ᱥᱮᱞᱮᱫ ᱞᱮᱫ ᱞᱮᱭᱟ᱾ ᱵᱟᱝᱢᱟ ᱱᱚᱝᱠᱟ ᱞᱟᱹᱭ ᱠᱟᱛᱮ ᱥᱮ ᱱᱚᱝᱠᱟ ᱮᱲᱮ ᱠᱟᱛᱮ, ᱮᱲᱮ ᱠᱟᱛᱷᱟ ᱜᱟᱞᱢᱟᱨᱟᱣ ᱠᱟᱛᱮ ᱱᱟᱦᱟᱜ ᱱᱚᱝᱠᱟ ᱟᱞᱮ ᱤᱥᱟᱹᱭ ᱫᱷᱚᱨᱚᱢ ᱨᱮᱠᱚ ᱥᱮᱞᱮᱫ ᱞᱮᱫ ᱞᱮᱭᱟ᱾ ᱴᱷᱤᱠ ᱜᱮᱭᱟ, ᱛᱟᱦᱞᱮ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱜᱟᱛᱮ ᱠᱚ ᱡᱮ ᱵᱚᱞᱮ ᱚᱠᱟ ᱞᱮᱠᱟ ᱯᱷᱚᱱᱫᱤ ᱠᱟᱛᱮ, ᱚᱠᱟ ᱞᱮᱠᱟ ᱠᱟᱛᱷᱟ ᱜᱟᱞᱢᱟᱨᱟᱣ ᱠᱟᱛᱮ ᱱᱟᱦᱟᱜ ᱤᱥᱟᱹᱭ ᱫᱷᱚᱨᱚᱢ ᱨᱮ ᱦᱚᱲ ᱠᱚ ᱥᱤᱞᱮᱠᱴ ᱮᱫ ᱠᱚᱣᱟ, ᱥᱮ ᱱᱚᱝᱠᱟ ᱠᱚ ᱫᱷᱚᱨᱚᱢ ᱠᱚ ᱯᱚᱨᱤᱵᱚᱨᱛᱚᱱ ᱦᱚᱪᱚᱭᱮᱫ ᱠᱚᱣᱟ, ᱠᱚᱱᱵᱷᱟᱨᱴ ᱦᱚᱪᱚᱭᱮᱫ ᱠᱚᱣᱟ ᱠᱚ, ᱟᱯᱮ ᱯᱮ ᱵᱩᱡᱷᱟᱹᱣ ᱫᱟᱲᱮᱭᱟᱜ ᱠᱟᱱᱟ, ᱦᱮᱸ ᱥᱮ ᱵᱟᱝ? ᱱᱩᱭ ᱫᱟᱫᱟ ᱦᱚᱲ ᱡᱟᱦᱟᱸ ᱵᱚᱱ ᱧᱮᱞ ᱠᱮᱫᱟ, ᱱᱩᱭ ᱡᱟᱦᱟᱸ ᱠᱟᱛᱷᱟᱭ ᱜᱟᱞᱢᱟᱨᱟᱣ ᱠᱟᱱᱟ, ᱥᱮ ᱯᱟᱹᱦᱤᱞ ᱨᱮ ᱥᱮ ᱵᱷᱤᱰᱤᱭᱳ ᱨᱮᱦᱚᱸ ᱵᱚᱱ ᱧᱮᱞᱮᱭᱟ ᱱᱟᱦᱟᱜ, ᱪᱮᱫ ᱠᱚ ᱠᱟᱛᱷᱟᱭ ᱞᱟᱹᱭᱮᱫ ᱠᱟᱱᱟ, ᱵᱟᱭ ᱞᱟᱹᱭᱮᱫ ᱠᱟᱱᱟ, ᱥᱟᱱᱟᱢ ᱠᱤᱪᱷᱩ ᱱᱚᱣᱟ ᱵᱷᱤᱰᱤᱭᱳ ᱦᱚᱛᱮ ᱛᱮᱵᱚᱱ ᱵᱟᱲᱟᱭ ᱧᱟᱢ ᱫᱟᱲᱮᱭᱟᱜᱼᱟ᱾ ᱚᱱᱟᱛᱤᱧ ᱢᱮᱱᱫᱟ ᱢᱩᱪᱟᱹᱫ ᱫᱷᱟᱹᱨᱤᱡ ᱯᱮ ᱧᱮᱞ ᱛᱟᱵᱚᱱᱟ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ᱾ ᱛᱚ ᱚᱱᱟᱜᱤᱧ ᱢᱮᱱᱟ ᱜᱟᱛᱮ ᱠᱚ, ᱡᱮ ᱵᱚᱞᱮ ᱱᱚᱝᱠᱟ ᱛᱤᱱᱟᱹᱜ ᱨᱚᱠᱚᱢ ᱯᱷᱚᱱᱫᱤ ᱠᱟᱛᱮ ᱠᱚ ᱟᱵᱚ ᱠᱚ ᱤᱥᱟᱹᱭ ᱫᱷᱚᱨᱚᱢ ᱨᱮᱠᱚ ᱠᱚᱱᱵᱷᱟᱨᱴ ᱦᱚᱪᱚᱭᱮᱫ ᱵᱚᱱᱟ, ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ᱾ ᱟᱨ ᱚᱠᱚᱭ ᱠᱚ ᱦᱚᱲ ᱵᱟᱝ ᱯᱮ ᱯᱟᱹᱛᱭᱟᱹᱜ ᱠᱟᱱᱟ, ᱥᱟᱹᱨᱤ ᱠᱟᱛᱷᱟ ᱪᱮᱫ ᱠᱟᱱᱟ, ᱜᱷᱚᱴᱚᱱᱟ ᱪᱮᱫ ᱠᱟᱱᱟ, ᱱᱚᱣᱟ ᱵᱷᱤᱰᱤᱭᱳ ᱧᱮᱞ ᱠᱟᱛᱮ, ᱟᱸᱡᱚᱢ ᱠᱟᱛᱮ ᱯᱮ ᱵᱩᱡᱷᱟᱹᱣ ᱫᱟᱲᱮᱭᱟᱜᱼᱟ᱾ ᱵᱟᱝᱢᱟ ᱱᱚᱝᱠᱟ ᱩᱱᱤ ᱫᱟᱫᱟ ᱦᱚᱲᱮ ᱞᱟᱹᱭ ᱦᱚᱪᱚᱭᱮᱫᱟ ᱡᱮ ᱵᱚᱞᱮ ᱟᱭᱟᱜ ᱡᱟᱦᱟᱸ ᱡᱟᱭᱜᱟ ᱠᱟᱱᱟ, ᱚᱛ ᱦᱟᱥᱟ ᱠᱟᱱᱟ, ᱱᱚᱣᱟ ᱚᱛ ᱦᱟᱥᱟ ᱨᱮᱜᱮ ᱱᱟᱦᱟᱜ ᱚᱱᱟ ᱜᱤᱨᱡᱟᱹ ᱚᱲᱟᱜ ᱠᱚ ᱵᱮᱱᱟᱣᱮᱫ ᱠᱟᱱᱟ, ᱟᱨ ᱱᱚᱝᱠᱟ ᱠᱟᱛᱷᱟ ᱠᱚ ᱮᱢ ᱟᱠᱚ ᱠᱟᱱᱟ ᱡᱮ ᱵᱚᱞᱮ ᱟᱯᱮ ᱫᱚ ᱪᱟᱹᱠᱨᱤ ᱱᱚᱠᱨᱤ ᱥᱟᱱᱟᱢ ᱦᱚᱲ ᱞᱮ ᱧᱟᱢ ᱦᱚᱪᱚ ᱯᱮᱭᱟ, ᱟᱨ ᱟᱞᱮᱭᱟᱜ ᱫᱷᱚᱨᱚᱢ ᱨᱮ, ᱤᱥᱟᱹᱭ ᱫᱷᱚᱨᱚᱢ ᱨᱮ ᱠᱚᱱᱵᱷᱟᱨᱴᱚᱜ ᱯᱮ ᱥᱮ ᱟᱞᱮᱭᱟᱜ ᱤᱥᱟᱹᱭ ᱫᱷᱚᱨᱚᱢ ᱨᱮ ᱦᱤᱡᱩᱜᱚᱜ ᱯᱮ᱾ ᱛᱮ ᱞᱮᱠᱟᱛᱮ ᱩᱱᱠᱩ ᱦᱚᱲ ᱠᱚ ᱪᱟᱞᱟᱣ ᱞᱮᱱᱟ ᱠᱚ, ᱟᱨ ᱱᱟᱦᱟᱜ ᱢᱩᱪᱟᱹᱫ ᱨᱮ 4-5 ᱥᱟᱞ ᱜᱟᱱ ᱡᱚᱠᱷᱚᱱ ᱤᱥᱟᱹᱭ ᱨᱮ ᱛᱟᱦᱮᱸ ᱠᱟᱛᱮ ᱱᱟᱦᱟᱜ ᱟᱭᱢᱟ ᱜᱚᱴᱮᱡ ᱡᱷᱚᱧᱡᱚᱴ ᱱᱚᱝᱠᱟ ᱠᱚ ᱧᱮᱞ ᱟᱹᱜᱩ ᱠᱮᱫᱟ, ᱱᱚᱝᱠᱟ ᱟᱭᱢᱟ ᱨᱚᱠᱚᱢ ᱱᱚᱝᱠᱟᱱᱟᱜ ᱠᱟᱛᱷᱟ ᱠᱚ ᱟᱸᱡᱚᱢ ᱟᱹᱜᱩ ᱠᱮᱫ ᱛᱟᱠᱚᱣᱟ ᱡᱮ ᱵᱚᱞᱮ ᱦᱟᱯᱮ ᱛᱟᱺᱜᱤ ᱯᱮ, ᱦᱟᱯᱮ ᱛᱟᱺᱜᱤ ᱯᱮ, ᱱᱟᱦᱟᱜ ᱧᱟᱢ ᱜᱮᱭᱟ ᱯᱮ, ᱧᱟᱢ ᱜᱮᱭᱟ ᱯᱮ, ᱚᱯᱮᱠᱷᱟᱭ ᱛᱟᱵᱚᱱ ᱯᱮ, ᱡᱚᱛᱚ ᱜᱮ ᱵᱟᱹᱭ ᱵᱟᱹᱭ ᱛᱮ ᱦᱩᱭᱩᱜᱼᱟ᱾ ᱛᱮ ᱞᱮᱠᱟᱛᱮ 4-5 ᱵᱚᱪᱷᱚᱨ ᱯᱟᱨᱚᱢ ᱤᱫᱤᱭᱮᱫᱟ ᱱᱟᱦᱟᱜ, ᱯᱟᱨᱚᱢ ᱤᱫᱤ ᱛᱟᱭᱚᱢ ᱱᱟᱦᱟᱜ ᱪᱮᱫ ᱦᱚᱸ ᱟᱨ ᱩᱱᱠᱩ ᱱᱚᱠᱨᱤ ᱪᱟᱹᱠᱨᱤ ᱥᱮ ᱵᱟᱝ ᱡᱟᱦᱟᱱᱟᱜ ᱠᱟᱹᱢᱤ ᱠᱚ ᱧᱟᱢ ᱨᱮᱱᱟᱜ ᱠᱳᱱᱳ ᱥᱩᱡᱳᱜᱽ ᱥᱩᱵᱤᱫᱷᱟ ᱵᱟᱝ ᱠᱚ ᱧᱟᱢᱮᱫ ᱠᱟᱱᱟ᱾ ᱛᱮ ᱞᱮᱠᱟᱛᱮ ᱱᱟᱦᱟᱜ ᱚᱸᱰᱮ ᱢᱤᱫᱴᱮᱡ ᱠᱟᱹᱡᱤᱭᱟᱹ ᱛᱟᱯᱟᱢ ᱦᱩᱭᱩᱜᱚᱜ ᱠᱟᱱᱟ ᱱᱟᱦᱟᱜ, ᱤᱥᱟᱹᱭ ᱫᱷᱚᱨᱚᱢ ᱨᱮᱱ ᱡᱟᱦᱟᱸ ᱦᱚᱲ ᱠᱟᱱᱟ ᱠᱚ, ᱡᱟᱦᱟᱸᱭ ᱦᱚᱲᱮ ᱥᱤᱞᱮᱠᱴ ᱞᱮᱫ ᱠᱚᱣᱟ ᱩᱱᱠᱩ, ᱩᱱᱤ ᱥᱟᱶᱛᱮ ᱩᱱᱠᱩ ᱦᱚᱲᱟᱜ ᱛᱟᱯᱟᱢ ᱦᱩᱭᱩᱜ ᱠᱟᱱᱟ, ᱠᱟᱹᱡᱤᱭᱟᱹ ᱛᱟᱯᱟᱢ ᱦᱩᱭᱩᱜ ᱠᱟᱱᱟ᱾ ᱛᱟᱯᱟᱢ ᱯᱚᱨᱮ ᱱᱟᱦᱟᱜ ᱩᱱᱤ ᱡᱟᱦᱟᱸᱭ ᱦᱚᱲ ᱚᱸᱰᱮ ᱱᱟᱦᱟᱜ ᱜᱤᱨᱡᱟᱹ ᱚᱲᱟᱜ ᱮ ᱵᱮᱨᱮᱫ ᱦᱚᱪᱚ ᱞᱮᱫᱟ, ᱱᱟᱦᱟᱜ ᱚᱱᱟ ᱜᱤᱨᱡᱟᱹ ᱚᱲᱟᱜ ᱫᱚᱠᱚ ᱨᱟᱹᱯᱩᱫ ᱮᱫ ᱠᱟᱱᱟ ᱛᱷᱚᱲᱟ ᱜᱟᱱ᱾ ᱚᱱᱟ ᱛᱟᱭᱚᱢ ᱭᱟᱨ ᱜᱟᱛᱮ ᱠᱚ, ᱩᱱᱤ ᱡᱟᱦᱟᱸᱭ ᱚᱲᱟᱜ ᱢᱟᱹᱞᱤᱠ ᱠᱟᱱᱟᱭ, ᱡᱟᱦᱟᱸ ᱡᱟᱭᱜᱟ ᱢᱟᱹᱞᱤᱠ ᱠᱟᱱᱟᱭ, ᱱᱟᱦᱟᱜ ᱡᱟᱦᱟᱸᱭ ᱩᱱᱤ ᱫᱟᱫᱟ ᱦᱚᱲ ᱵᱚᱱ ᱧᱮᱞ ᱠᱮᱫᱮᱭᱟ, ᱩᱱᱤ ᱫᱟᱫᱟ ᱦᱚᱲ ᱫᱚ ᱪᱮᱫ ᱪᱤᱠᱟ ᱠᱮᱫᱟ? ᱱᱟᱦᱟᱜ ᱚᱱᱟ ᱡᱟᱦᱟᱸ ᱛᱤᱱᱟᱹᱜ ᱜᱮ ᱨᱟᱹᱯᱩᱫ ᱥᱟᱨᱮᱡ ᱞᱮᱫᱟ ᱠᱚ ᱱᱟᱦᱟᱜ ᱜᱤᱨᱡᱟᱹ ᱚᱲᱟᱜ, ᱱᱟᱦᱟᱜ ᱚᱱᱟ ᱫᱚ ᱥᱟᱱᱟᱢᱮ ᱨᱟᱹᱯᱩᱫ ᱪᱟᱵᱟ ᱠᱮᱫᱟ᱾ ᱟᱨ ᱞᱟᱹᱭ ᱦᱚᱪᱚᱭᱮᱫᱟ ᱱᱚᱝᱠᱟ ᱜᱮ ᱡᱮ ᱵᱚᱞᱮ ᱤᱧ ᱫᱚᱧ ᱨᱟᱹᱯᱩᱫ ᱪᱟᱵᱟ ᱠᱮᱫᱟ, ᱱᱚᱣᱟ ᱫᱚ ᱤᱧᱟᱹᱜ ᱚᱛ ᱦᱟᱥᱟ ᱠᱟᱱᱟ, ᱤᱧᱟᱹᱜ ᱵᱮᱯᱟᱨ ᱠᱟᱱᱟ᱾ ᱟᱨ ᱚᱱᱟ ᱡᱮ ᱜᱤᱨᱡᱟᱹ ᱚᱲᱟᱜ ᱠᱚ ᱨᱟᱹᱯᱩᱫ ᱠᱮᱫᱟ, ᱚᱱᱟ ᱪᱮᱛᱟᱱ ᱛᱮ ᱟᱨᱦᱚᱸ ᱩᱱᱤ ᱫᱟᱫᱟ ᱦᱚᱲ ᱠᱚ ᱠᱮᱥ ᱠᱟᱣᱫᱮᱭᱟ, ᱴᱷᱤᱠ ᱜᱮᱭᱟ᱾ ᱛᱚ ᱱᱚᱣᱟ ᱠᱟᱛᱷᱟ ᱜᱮ ᱪᱮᱫ ᱠᱚ ᱞᱟᱹᱭ ᱠᱟᱜᱼᱟ, ᱵᱟᱭ ᱞᱟᱹᱭ ᱠᱟᱜᱼᱟ᱾ ᱟᱨ ᱦᱮᱸ, ᱱᱚᱣᱟ ᱡᱟᱦᱟᱸ ᱠᱟᱛᱷᱟᱧ ᱞᱟᱹᱭᱟᱫ ᱯᱮᱭᱟ ᱥᱮ ᱦᱩᱰᱤᱧ ᱢᱟᱪᱷᱟ ᱜᱟᱞᱢᱟᱨᱟᱣ ᱯᱮ ᱟᱸᱡᱚᱢ ᱠᱮᱫᱟ ᱩᱱᱤ ᱫᱟᱫᱟ ᱦᱚᱲᱟᱜ ᱢᱚᱪᱟ ᱠᱷᱚᱱ, ᱱᱟᱦᱟᱜ ᱱᱚᱣᱟ ᱫᱚ ᱟᱵᱚ ᱵᱟᱝᱞᱟ ᱫᱤᱥᱚᱢ ᱨᱮᱱ ᱥᱟᱱᱛᱟᱞ ᱠᱚᱣᱟᱜ ᱠᱟᱱᱟ, ᱴᱷᱤᱠ ᱜᱮᱭᱟ᱾ ᱟᱵᱚ ᱵᱟᱝᱞᱟ ᱫᱤᱥᱚᱢ ᱢᱟᱱᱮ ᱟᱵᱚ ᱤᱱᱰᱤᱭᱟ ᱵᱷᱤᱛᱨᱤ ᱫᱚ ᱵᱟᱝᱟ, ᱱᱟᱦᱟᱜ ᱤᱱᱰᱤᱭᱟ ᱵᱟᱨᱦᱮ ᱨᱮᱱᱟᱜ ᱵᱟᱝᱞᱟ ᱫᱤᱥᱚᱢ ᱨᱮᱱᱟᱜ ᱠᱟᱱ ᱜᱮᱭᱟ ᱱᱚᱣᱟ ᱫᱚ᱾ ᱱᱚᱣᱟ ᱥᱟᱱᱛᱟᱞ ᱵᱚᱭᱦᱟ ᱠᱚᱣᱟᱜ ᱜᱷᱚᱴᱱᱟ ᱠᱟᱱᱟ ᱟᱨ ᱡᱟᱦᱟᱸ ᱠᱟᱛᱷᱟ ᱠᱟᱱᱟ ᱵᱟᱝᱞᱟ ᱫᱤᱥᱚᱢ ᱨᱮᱱᱟᱜ ᱠᱟᱱᱟ, ᱴᱷᱤᱠ ᱜᱮᱭᱟ᱾ ᱛᱚ ᱪᱚᱞᱚ ᱛᱟᱦᱞᱮ ᱟᱠᱚᱣᱟᱜ ᱱᱤᱡᱮᱨ ᱢᱚᱪᱟ ᱛᱮᱜᱮ ᱚᱱᱟ ᱡᱟᱦᱟᱸ ᱠᱟᱛᱷᱟᱧ ᱜᱟᱞᱢᱟᱨᱟᱣ ᱠᱮᱫᱟ ᱟᱨᱤᱧ ᱞᱟᱹᱭᱟᱫ ᱯᱮᱭᱟ ᱥᱟᱹᱨᱤ ᱥᱮ ᱱᱟᱥᱮ ᱠᱟᱱᱟ, ᱩᱱᱤᱭᱟᱜ ᱟᱭᱟᱜ ᱱᱤᱡᱮᱨ ᱢᱚᱪᱟ ᱠᱷᱚᱱ ᱜᱮ ᱛᱮᱦᱮᱧ ᱵᱚᱱ ᱟᱸᱡᱚᱢ ᱠᱟᱜ ᱜᱮ, ᱟᱨ ᱵᱟᱝᱠᱷᱟᱱ ᱵᱟᱝ ᱵᱚᱱ ᱞᱟᱹᱭ ᱫᱟᱲᱮᱭᱟᱜᱼᱟ᱾ ᱤᱥᱟᱹᱭ ᱞᱮᱱᱟ ᱟᱭᱳ ᱦᱚᱲ, ᱵᱟᱵᱟ ᱦᱚᱲ, 15 ᱡᱚᱱ ᱟᱭᱳ ᱦᱚᱲ, 15 ᱡᱚᱱ ᱵᱟᱵᱟ ᱦᱚᱲ᱾ ᱤᱥᱟᱹᱭ ᱠᱟᱛᱮ ᱟᱞᱮ ᱡᱚᱛᱚ ᱫᱷᱚᱨᱚᱢ ᱞᱮ ᱱᱟᱯᱟᱭ, ᱟᱯᱮ ᱪᱟᱹᱠᱨᱤ ᱞᱮ ᱮᱢᱟ ᱯᱮᱭᱟ᱾ ᱟᱞᱮ ᱞᱟᱦᱟ ᱠᱤᱱᱛᱩ ᱵᱤᱫᱤᱱ ᱥᱟᱹᱨᱤ ᱫᱷᱚᱨᱚᱢ ᱞᱮ ᱛᱟᱦᱮᱸ ᱠᱟᱱᱟ᱾ ᱢᱟᱱᱮ ᱥᱮᱫᱟᱭ ᱮᱱᱛᱮ ᱚᱠᱟᱴᱟᱜ ᱯᱳᱭᱞᱳ ᱟᱹᱨᱤᱪᱟᱹᱞᱤ, ᱢᱟᱱᱮ ᱦᱚᱲᱟᱜ ᱟᱹᱨᱤᱪᱟᱹᱞᱤ, ᱚᱱᱟ ᱫᱷᱚᱨᱚᱢ ᱞᱮ ᱛᱟᱦᱮᱸ ᱠᱟᱱᱟ᱾ ᱟᱞᱮ ᱠᱳᱱᱳ ᱵᱚᱥᱚᱛ ᱛᱮ ᱢᱟᱱᱮ ᱱᱩᱠᱩ ᱠᱚ ᱞᱚᱵᱽ ᱠᱚ ᱩᱫᱩᱜᱼᱟ᱾ ᱢᱮᱛᱟ ᱞᱮᱱᱠᱷᱟᱱ ᱟᱯᱮ ᱤᱥᱟᱹᱭ ᱞᱮᱱᱠᱷᱟᱱ ᱡᱚᱢᱤ ᱯᱮ ᱮᱢ ᱞᱮᱠᱷᱟᱱ ᱪᱟᱹᱠᱨᱤ ᱵᱟ ᱪᱮᱫ ᱠᱚᱪᱚ ᱞᱮ ᱮᱢᱟ ᱯᱮᱭᱟ᱾ ᱱᱚᱰᱮ ᱢᱤᱫᱴᱮᱡ ᱤᱧ ᱵᱟᱵᱟ ᱡᱚᱢᱤ ᱫᱟᱱᱮ ᱮᱢ ᱞᱮᱫᱟ᱾ ᱫᱟᱱᱮ ᱮᱢ ᱠᱟᱛᱮ ᱱᱚᱰᱮ ᱱᱚᱝᱠᱟ ᱠᱚ ᱢᱮᱛᱟ ᱫᱤᱧᱟ ᱡᱮ ᱟᱯᱮ ᱱᱚᱰᱮ ᱱᱚᱣᱟ ᱡᱚᱢᱤ ᱯᱮ ᱮᱢ ᱞᱮᱠᱷᱟᱱ ᱟᱯᱮ ᱪᱟᱹᱠᱨᱤ ᱞᱮ ᱮᱢᱟ ᱯᱮᱭᱟ᱾ ᱟᱞᱮ ᱞᱟᱦᱟ ᱠᱤᱱᱛᱩ ᱵᱤᱫᱤᱱ ᱥᱟᱹᱨᱤ ᱫᱷᱚᱨᱚᱢ ᱞᱮ ᱛᱟᱦᱮᱸ ᱠᱟᱱᱟ᱾ ᱢᱟᱱᱮ ᱥᱮᱫᱟᱭ ᱮᱱᱛᱮ ᱚᱠᱟᱴᱟᱜ ᱯᱳᱭᱞᱳ ᱟᱹᱨᱤᱪᱟᱹᱞᱤ, ᱢᱟᱱᱮ ᱦᱚᱲᱟᱜ ᱟᱹᱨᱤᱪᱟᱹᱞᱤ, ᱚᱱᱟ ᱫᱷᱚᱨᱚᱢ ᱞᱮ ᱛᱟᱦᱮᱸ ᱠᱟᱱᱟ᱾ ᱟᱞᱮ ᱠᱳᱱᱳ ᱵᱚᱥᱚᱛ ᱛᱮ ᱢᱟᱱᱮ ᱱᱩᱠᱩ ᱠᱚ ᱞᱚᱵᱽ ᱠᱚ ᱩᱫᱩᱜᱼᱟ᱾ ᱢᱮᱛᱟ ᱞᱮᱱᱠᱷᱟᱱ ᱟᱯᱮ ᱤᱥᱟᱹᱭ ᱞᱮᱱᱠᱷᱟᱱ ᱡᱚᱢᱤ ᱯᱮ ᱮᱢ ᱞᱮᱠᱷᱟᱱ ᱪᱟᱹᱠᱨᱤ ᱵᱟ ᱪᱮᱫ ᱠᱚᱪᱚ ᱞᱮ ᱮᱢᱟ ᱯᱮᱭᱟ᱾ ᱠᱤᱱᱛᱩ ᱱᱚᱣᱟ ᱡᱟᱭᱜᱟ ᱨᱮ ᱱᱚᱝᱠᱟ ᱦᱩᱭᱱᱟ, ᱢᱤᱫᱴᱮᱡ ᱜᱤᱨᱡᱟᱹ ᱚᱲᱟᱜ ᱠᱚ ᱨᱟᱠᱟᱵ ᱠᱮᱫᱟ ᱠᱚ᱾ ᱨᱟᱠᱟᱵ ᱠᱟᱛᱮ ᱱᱚᱣᱟ ᱜᱤᱨᱡᱟᱹ ᱚᱲᱟᱜ ᱵᱷᱤᱛᱤᱨ ᱨᱮ ᱥᱤᱥᱩ ᱫᱷᱚᱨᱥᱚᱱ, ᱱᱟᱨᱤ ᱫᱷᱚᱨᱥᱚᱱ ᱦᱩᱭᱩᱜ ᱠᱟᱱᱟ᱾ ᱱᱚᱰᱮ ᱚᱱᱟ ᱦᱩᱭ ᱠᱟᱛᱮ ᱛᱟᱭᱚᱢ ᱛᱮ ᱟᱞᱮ ᱞᱮ ᱢᱮᱱᱫᱟ, ᱚᱠᱚᱭ ᱛᱟᱦᱞᱮ ᱪᱟᱹᱠᱨᱤ ᱯᱮ ᱮᱢᱟᱞᱮ ᱥᱮ ᱵᱟᱯᱮ ᱮᱢᱟᱞᱮ, ᱛᱤᱥ ᱠᱚᱛᱮ? ᱱᱩᱭ ᱟᱞᱮ ᱱᱚᱵᱟᱵᱜᱚᱸᱡᱽ ᱛᱷᱟᱱᱟ ᱨᱮᱱ ᱤᱞᱤᱭᱟᱥ ᱥᱚᱨᱮᱱ, ᱱᱩᱭ ᱟᱞᱮ ᱥᱟᱶᱛᱮ ᱯᱨᱚᱛᱟᱨᱚᱱᱟ ᱠᱮᱫᱟ᱾ ᱯᱨᱚᱛᱟᱨᱚᱱᱟ ᱠᱟᱛᱮ ᱟᱥᱚᱞᱮ ᱱᱚᱣᱟ ᱠᱚ ᱡᱤᱱᱤᱥ ᱟᱭᱢᱟ ᱡᱟᱭᱜᱟ ᱨᱮ ᱠᱟᱜᱚᱡᱽ ᱨᱮ ᱯᱳᱪᱷᱟᱣ ᱠᱮᱫᱟ, ᱵᱤᱪᱟᱹᱨ ᱦᱩᱭᱩᱜ, ᱠᱤᱱᱛᱩ ᱱᱤᱛ ᱦᱟᱹᱵᱤᱡ ᱵᱤᱪᱟᱹᱨ ᱫᱚ ᱵᱟᱞᱮ ᱧᱟᱢ ᱠᱮᱫᱟ᱾ ᱥᱟᱹᱨᱤᱜᱮ ᱯᱨᱚᱛᱷᱚᱢᱚᱛᱚ ᱟᱠᱚ ᱠᱚ ᱨᱟᱹᱯᱩᱫ ᱤᱫᱤ ᱠᱮᱫᱟ ᱜᱤᱨᱡᱟᱹ ᱚᱲᱟᱜ᱾ ᱢᱩᱪᱟᱹᱫ ᱨᱤᱧ ᱫᱷᱚᱝᱥᱚ ᱜᱚᱫ ᱠᱟᱫᱟ᱾ ᱦᱚᱸ, ᱛᱮᱦᱮᱧ ᱟᱨ ᱤᱧᱟᱹᱜ ᱫᱷᱚᱨᱢᱚ ᱤᱧ ᱦᱮᱡ ᱠᱟᱱᱟ, ᱥᱟᱹᱨᱤ ᱫᱷᱚᱨᱢᱚ ᱦᱮᱡ ᱮᱱᱟ ᱤᱧ ᱫᱚ᱾ ᱱᱚᱣᱟ ᱫᱷᱚᱨᱢᱚ ᱨᱟᱹᱯᱩᱫ ᱠᱟᱛᱮ ᱦᱚᱞᱟ ᱢᱟᱦᱫᱮᱨ ᱯᱩᱞᱤᱥ ᱠᱚ ᱤᱫᱤ ᱠᱤᱫᱤᱧ, ᱦᱮᱡ ᱮᱱᱟᱹᱧ᱾ ᱢᱟᱢᱞᱟ ᱠᱟᱣᱫᱤᱧ, ᱢᱟᱢᱞᱟ ᱠᱷᱟᱹᱞᱤ ᱢᱟᱢᱞᱟ, ᱤᱧᱟᱹᱜ ᱚᱲᱟᱜ ᱨᱟᱹᱯᱩᱫ, ᱚᱲᱟᱜ ᱨᱟᱹᱯᱩᱫ᱾ ᱚᱱᱟ ᱥᱟᱹᱨᱤ ᱜᱮ ᱨᱟᱹᱯᱩᱫ ᱠᱮᱫᱟ ᱛᱮᱦᱮᱧ᱾ ᱱᱤᱭᱟᱹ ᱡᱟᱭᱜᱟ ᱡᱚᱢᱤ ᱫᱚ ᱚᱠᱚᱭᱟᱜ? ᱤᱧᱟᱹᱜ ᱠᱟᱱᱟ, ᱟᱞᱮᱭᱟᱜ, ᱟᱞᱮ ᱵᱟᱯ ᱵᱟᱵᱟ 14 ᱜᱩᱥᱴᱤᱭᱟᱜ᱾ ᱫᱚᱞᱤᱞ ᱯᱚᱛᱨᱚ ᱡᱚᱛᱚ ᱠᱤᱪᱷᱩ ᱢᱮᱱᱟᱜᱼᱟ? ᱡᱚᱛᱚ ᱢᱮᱱᱟᱜᱼᱟ, ᱮᱠ ᱫᱚᱞᱤᱞ ᱯᱚᱛᱨᱚ, ᱮᱠ ᱠᱷᱟᱡᱽᱱᱟ ᱠᱷᱟᱹᱨᱤᱡ ᱡᱟ ᱢᱮᱱᱟᱜ, ᱡᱚᱛᱚ ᱠᱤᱪᱷᱩ ᱟᱞᱮᱭᱟᱜ ᱠᱟᱱᱟ᱾ ᱱᱚᱣᱟ ᱠᱟᱱᱟ, ᱱᱚᱣᱟ ᱢᱟᱱᱮ ᱤᱭᱟᱹ ᱫᱚ, ᱱᱚᱣᱟ ᱫᱟᱜᱽ ᱫᱚ ᱜᱚᱴᱟ ᱠᱟᱱᱟ ᱟᱞᱮᱭᱟᱜ᱾ ᱱᱤᱭᱟᱹ ᱠᱚ ᱚᱲᱟᱜ ᱧᱮᱞᱚᱜ ᱠᱟᱱ? ᱱᱚᱣᱟ ᱦᱚᱸ ᱟᱞᱮᱭᱟᱜ ᱠᱟᱱᱟ, ᱱᱚᱣᱟ ᱦᱚᱸ ᱤᱧ ᱜᱤᱧ ᱚᱲᱟᱜ ᱠᱮᱫᱟ, ᱚᱲᱟᱜ ᱠᱮᱫᱟᱞᱮ ᱟᱞᱮ᱾ ᱟᱞᱮᱭᱟᱜ ᱡᱚᱢᱤ ᱠᱟᱱᱟ, ᱟᱞᱮᱭᱟᱜ ᱚᱲᱟᱜ ᱠᱟᱱᱟ᱾ ᱟᱫᱚ ᱱᱚᱝᱠᱟ ᱛᱮ ᱤᱧ ᱢᱮᱱᱟᱜ ᱞᱮ ᱜᱮᱭᱟ᱾ ᱦᱳᱭ᱾ ᱟᱨ ᱪᱮᱫ ᱪᱤᱠᱟᱹᱜᱼᱟ, ᱪᱤᱠᱟᱹ ᱞᱮᱱ, ᱛᱟᱨᱯᱚᱨᱮ ᱢᱤᱱᱟᱹᱧ ᱜᱮᱭᱟ᱾ ᱱᱤᱛᱚᱜ ᱤᱧᱟᱹᱜ ᱫᱷᱚᱨᱢᱚ ᱨᱮ ᱦᱮᱡ ᱠᱟᱛᱮ ᱤᱧ ᱦᱟᱸᱰᱮ ᱦᱟᱸᱰᱮ ᱢᱚᱱᱰᱚᱯ ᱤᱧ ᱵᱮᱱᱟᱣ ᱠᱮᱫᱟ᱾ ᱚᱸᱰᱮ ᱤᱧ ᱥᱟᱹᱨᱤᱜᱤᱧ ᱯᱩᱡᱟᱹ ᱵᱟᱲᱟᱭᱟ᱾ ᱫᱷᱚᱨᱢᱚ ᱤᱫᱤᱧ, ᱫᱷᱚᱨᱢᱚ ᱞᱟᱜᱟᱣ ᱤᱧ᱾ ᱢᱟᱹᱡᱷᱤ ᱛᱷᱟᱱ ᱵᱟᱝ? ᱢᱟᱹᱡᱷᱤ ᱢᱚᱱᱰᱚᱯ ᱠᱟᱱᱟ᱾ ᱢᱟᱹᱡᱷᱤ ᱛᱷᱟᱱ ᱫᱚ ᱵᱟᱝ ᱠᱟᱱᱟ, ᱢᱟᱹᱡᱷᱤ ᱛᱷᱟᱱ ᱫᱚ ᱢᱮᱱᱟᱜ ᱛᱟᱞᱮ ᱜᱮᱭᱟ, ᱟᱨ ᱚᱱᱟ ᱫᱚ ᱤᱧᱟᱹᱜ ᱢᱚᱱᱰᱚᱯ ᱠᱟᱱᱟ, ᱤᱧᱟᱹᱜ ᱯᱟᱨᱥᱚᱱᱟᱞ ᱛᱮ᱾ ᱟᱪᱪᱷᱟ, ᱟᱪᱪᱷᱟ, ᱴᱷᱤᱠ᱾ ᱟᱨ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ, ᱵᱟᱲᱟᱭ ᱠᱮᱫᱟ ᱯᱮ, ᱵᱩᱡᱷᱟᱹᱣ ᱠᱮᱫᱟ ᱯᱮ, ᱟᱨ ᱟᱭᱟᱜ ᱱᱤᱡᱮᱨ ᱢᱚᱪᱟ ᱛᱮᱜᱮ ᱯᱮ ᱟᱸᱡᱚᱢ ᱠᱮᱫᱟ, ᱟᱯᱮᱭᱟᱜ ᱱᱤᱡᱮᱨ ᱞᱩᱛᱩᱨ ᱛᱮᱯᱮ ᱟᱸᱡᱚᱢ ᱠᱮᱫᱟ ᱡᱮ ᱩᱱᱤ ᱵᱚᱭᱦᱟ ᱪᱮᱫ ᱮ ᱢᱮᱱ ᱦᱚᱪᱚᱭᱮᱫᱟ ᱱᱟᱦᱟᱜ ᱵᱟᱝᱞᱟ ᱫᱤᱥᱚᱢ ᱨᱮᱱ, ᱦᱮᱸ ᱥᱮ ᱵᱟᱝ? ᱩᱱᱤᱭ ᱢᱮᱱᱫᱟ ᱱᱚᱣᱟ ᱜᱮ ᱡᱮ ᱵᱚᱞᱮ ᱱᱚᱣᱟ ᱠᱟᱨᱚᱱ ᱛᱮ ᱟᱭᱢᱟ ᱫᱷᱚᱢ ᱤᱧ ᱛᱷᱟᱱᱟ ᱨᱮ ᱪᱟᱞᱟᱜ ᱞᱟᱜᱟᱣ ᱠᱟᱫᱤᱧᱟ, ᱱᱚᱝᱠᱟ ᱠᱮᱥ ᱠᱟᱣᱫᱤᱧᱟ ᱠᱚ, ᱪᱮᱠᱟᱣ ᱠᱟᱣᱫᱤᱧᱟ, ᱦᱟᱱᱠᱟ ᱱᱷᱟᱝᱠᱟ ᱟᱭᱢᱟ ᱨᱚᱠᱚᱢ ᱤᱧ ᱪᱮᱛᱟᱱ ᱨᱮ ᱱᱚᱝᱠᱟ ᱡᱷᱟᱢᱮᱞᱟ ᱪᱟᱞᱟᱜ ᱠᱟᱱᱟ, ᱱᱚᱝᱠᱟᱭ ᱞᱟᱹᱭ ᱦᱚᱪᱚᱭᱮᱫᱟ᱾ ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱡᱮ ᱵᱚᱞᱮ ᱚᱠᱟ ᱞᱮᱠᱟ ᱞᱟᱞᱪᱤ ᱮᱢ ᱠᱟᱛᱮ ᱱᱟᱦᱟᱜ ᱤᱥᱟᱹᱭ ᱫᱷᱚᱨᱚᱢ ᱠᱚ ᱠᱚᱱᱵᱷᱟᱨᱴ ᱦᱚᱪᱚᱭᱮᱫ ᱠᱚᱣᱟ, ᱟᱯᱮ ᱯᱮ ᱧᱮᱞᱮᱫ ᱠᱟᱱ ᱜᱮᱭᱟ, ᱟᱯᱮ ᱵᱩᱡᱷᱟᱹᱣᱮᱫ ᱠᱟᱱ ᱜᱮᱭᱟ, ᱦᱮᱸ ᱥᱮ ᱵᱟᱝ? ᱛᱚ ᱭᱟᱨ ᱜᱟᱛᱮ ᱠᱚ, ᱦᱚᱸᱜᱼᱚ ᱱᱚᱝᱠᱟ ᱜᱮ ᱟᱹᱰᱤ ᱥᱚᱛᱚᱨᱠᱚ ᱨᱮ ᱛᱟᱦᱮᱱ ᱛᱟᱵᱚᱱ ᱯᱮ ᱟᱨ ᱟᱹᱰᱤ ᱥᱟᱵᱫᱷᱟᱱ ᱨᱮ ᱛᱟᱦᱮᱱ ᱛᱟᱵᱚᱱ ᱯᱮ᱾ ᱱᱚᱝᱠᱟ ᱟᱵᱚᱣᱟᱜ ᱫᱷᱚᱨᱚᱢ, ᱟᱵᱚᱣᱟᱜ ᱚᱛ ᱦᱟᱥᱟ, ᱟᱵᱚᱣᱟᱜ ᱵᱷᱟᱥᱟ ᱡᱟᱦᱟᱸ ᱠᱟᱱᱟ, ᱟᱵᱚᱣᱟᱜ ᱥᱚᱢᱟᱡᱽ ᱡᱟᱦᱟᱸ ᱠᱟᱱᱟ, ᱵᱟᱧᱪᱟᱣ ᱠᱟᱛᱮ ᱫᱚᱦᱚᱭ ᱛᱟᱵᱚᱱ ᱯᱮ ᱟᱨ ᱢᱚᱡᱽ ᱛᱮ ᱛᱟᱦᱮᱱ ᱛᱟᱵᱚᱱ ᱯᱮ᱾ ᱤᱱᱟᱹᱜᱤᱧ ᱢᱮᱱᱟ, ᱡᱟᱦᱟᱱᱟᱜ ᱫᱚ ᱵᱟᱝ᱾ ᱤᱧᱟᱹᱜ ᱨᱤᱠᱩᱭᱮᱥᱴ ᱛᱟᱦᱮᱱᱟ ᱜᱟᱛᱮ ᱠᱚ, ᱱᱚᱣᱟ ᱠᱚ ᱟᱵᱚᱣᱟᱜ ᱥᱟᱱᱟᱢ ᱥᱚᱢᱟᱡᱽ ᱵᱚᱱ ᱵᱟᱧᱪᱟᱣᱟ ᱡᱚᱛᱚ ᱦᱚᱲ ᱢᱤᱞᱮ ᱛᱮ᱾ ᱟᱵᱚ ᱴᱷᱮᱱ, ᱟᱯᱮ ᱡᱚᱛᱚ ᱦᱚᱲ ᱴᱷᱮᱱ ᱨᱤᱠᱩᱭᱮᱥᱴ ᱛᱟᱦᱮᱱ ᱠᱟᱱᱟ, ᱴᱷᱤᱠ ᱜᱮᱭᱟ? ᱛᱚ ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱨᱟᱭ ᱪᱮᱫ ᱛᱟᱦᱮᱱᱟ ᱜᱟᱛᱮ ᱠᱚ, ᱤᱧ ᱚᱵᱚᱥᱥᱳᱭ ᱯᱮ ᱵᱟᱲᱟᱭ ᱦᱚᱪᱚᱧᱟ᱾ ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱮᱢ ᱨᱩᱣᱟᱹᱲ ᱯᱮ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱮᱫᱟ, ᱟᱨ ᱱᱮᱠᱥᱴ ᱵᱚᱱ ᱧᱟᱯᱟᱢᱚᱜᱼᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾